ᱡᱚᱦᱟᱨ ᱜᱮ ᱜᱟᱛᱮ ᱠᱚ, ᱤᱧ ᱵᱤᱨᱮᱱᱫᱨᱚ ᱥᱚᱨᱮᱱ ᱟᱨ ᱟᱯᱮ ᱯᱮ ᱧᱮᱞ ᱮᱫᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ᱾ ᱛᱚ ᱜᱟᱛᱮ ᱠᱚ, ᱱᱤᱭᱟᱹ ᱫᱚ ᱚᱠᱴᱳᱵᱚᱨ ᱢᱟᱹᱦᱱᱟᱹ ᱯᱟᱨᱚᱢᱮᱱᱟ ᱟᱨ ᱱᱚᱵᱷᱮᱢᱵᱚᱨ ᱢᱟᱹᱦᱱᱟᱹ ᱱᱚᱜᱼᱚᱭ ᱪᱟᱞᱟᱜ ᱠᱟᱱᱟ᱾ ᱛᱚ ᱱᱤᱭᱟᱹ ᱚᱠᱛᱮ ᱟᱵᱚ ᱵᱚᱱ ᱧᱮᱞ ᱛᱟᱦᱮᱱᱟ ᱡᱮ ᱟᱵᱚ ᱡᱟᱦᱟᱸ ᱥᱟᱱᱛᱟᱲ ᱮᱨᱤᱭᱟ ᱨᱮ ᱥᱮ ᱟᱹᱫᱤᱵᱟᱹᱥᱤ ᱮᱨᱤᱭᱟ ᱨᱮ ᱡᱟᱦᱟᱸ ᱦᱟᱴ ᱦᱩᱭᱩᱜᱼᱟ ᱥᱮ ᱢᱮᱞᱟ ᱠᱚ ᱦᱩᱭᱩᱜᱼᱟ, ᱱᱚᱣᱟ ᱨᱮ ᱟᱹᱰᱤ ᱟᱭᱢᱟ ᱜᱚᱜᱚ ᱦᱚᱲ ᱠᱚ ᱥᱮ ᱵᱤᱴᱤ ᱛᱟᱠᱚ ᱠᱚ ᱦᱟᱺᱰᱤ ᱠᱚ ᱟᱹᱠᱷᱨᱤᱧ ᱛᱟᱦᱮᱱᱟ᱾ ᱛᱚ ᱱᱚᱣᱟ ᱵᱟᱠᱷᱨᱟ ᱛᱮ ᱟᱹᱰᱤ ᱟᱭᱢᱟ ᱫᱤᱠᱩ ᱠᱚᱦᱚᱸ ᱱᱚᱣᱟ ᱠᱚ ᱢᱮᱛᱟ ᱵᱚᱱ ᱛᱟᱦᱮᱱᱟ ᱡᱮ ᱟᱯᱮ ᱫᱚ ᱜᱚᱜᱚ ᱦᱚᱲ ᱠᱚ ᱥᱮ ᱵᱤᱴᱤ ᱛᱟᱠᱚ ᱦᱟᱺᱰᱤ ᱯᱮ ᱟᱹᱠᱷᱨᱤᱧ ᱦᱚᱪᱚ ᱠᱚ ᱛᱟᱦᱮᱱᱟ, ᱥᱮ ᱟᱵᱚ ᱦᱚᱸ ᱢᱤᱫ ᱵᱟᱨ ᱦᱚᱲ ᱠᱚ ᱢᱮᱱ ᱛᱟᱦᱮᱱᱟ ᱱᱚᱣᱟ ᱫᱚ ᱵᱟᱝ ᱵᱮᱥᱟ᱾ ᱛᱚ ᱱᱚᱣᱟ ᱵᱮᱥᱟ ᱥᱮ ᱵᱟᱝ ᱵᱮᱥᱟ, ᱱᱚᱣᱟ ᱵᱟᱠᱷᱨᱟ ᱛᱮ ᱤᱧ ᱦᱩᱫᱤᱥ ᱠᱮᱜᱼᱟ ᱟᱨ ᱢᱤᱫᱴᱮᱱ ᱵᱤᱪᱟᱹᱨ ᱱᱚᱣᱟ ᱨᱤᱧ ᱚᱞ ᱠᱮᱜᱼᱟ ᱥᱮ ᱢᱤᱫᱴᱮᱱ ᱚᱱᱚᱬᱦᱮᱧ ᱚᱞ ᱟᱠᱟᱜᱼᱟ᱾ ᱟᱨ ᱚᱱᱟ ᱚᱱᱚᱬᱦᱮ ᱞᱮᱠᱟ ᱛᱮᱜᱮ ᱟᱯᱮᱧ ᱵᱩᱡᱷᱟᱹᱣ ᱨᱮᱱᱟᱜ ᱤᱧ ᱪᱮᱥᱴᱟᱭᱟ ᱥᱮ ᱞᱟᱹᱭ ᱨᱮᱱᱟᱜ ᱤᱧ ᱪᱮᱥᱴᱟᱭᱟ ᱡᱮ ᱱᱚᱣᱟ ᱨᱮ ᱟᱹᱠᱷᱤᱨ ᱚᱠᱚᱭᱟᱜ ᱫᱳᱥ ᱢᱮᱱᱟᱜᱼᱟ? ᱪᱮᱫ ᱱᱚᱣᱟ ᱨᱮ ᱵᱟᱵᱟ ᱦᱚᱲᱟᱜ ᱫᱳᱥ ᱢᱮᱱᱟᱜᱼᱟ ᱥᱮ ᱜᱚᱜᱚ ᱦᱚᱲᱟᱜ ᱜᱮ ᱫᱳᱥ ᱢᱮᱱᱟᱜᱼᱟ ᱡᱮ ᱩᱱᱠᱩ ᱜᱮ ᱟᱵᱚ ᱚᱲᱟᱜ ᱠᱷᱚᱡ ᱠᱚ ᱪᱟᱞᱟᱜ ᱠᱟᱱᱟ ᱦᱟᱺᱰᱤ ᱟᱹᱠᱷᱨᱤᱧ ᱞᱟᱹᱜᱤᱫ? ᱛᱚ ᱱᱚᱣᱟ ᱚᱱᱚᱬᱦᱮ ᱟᱸᱡᱚᱢ ᱠᱟᱛᱮ ᱟᱯᱮ ᱯᱩᱨᱟᱹ ᱟᱸᱡᱚᱢ ᱛᱟᱵᱚᱱ ᱯᱮ ᱟᱨ ᱟᱸᱡᱚᱢ ᱠᱟᱛᱮ ᱟᱯᱮ ᱤᱧ ᱠᱚᱢᱮᱱᱴ ᱛᱮ ᱞᱟᱹᱭᱟᱹᱧ ᱯᱮ ᱡᱮ ᱱᱚᱣᱟ ᱵᱮᱥ ᱠᱟᱛᱷᱟᱧ ᱢᱮᱱᱮᱫᱼᱟ ᱥᱮ ᱵᱟᱹᱲᱤᱡ ᱠᱟᱛᱷᱟᱧ ᱢᱮᱱᱮᱫᱼᱟ, ᱥᱮ ᱱᱚᱣᱟ ᱯᱮ ᱠᱩᱥᱤᱭᱟᱜ ᱠᱟᱱᱟ ᱥᱮ ᱵᱟᱝ, ᱥᱮ ᱟᱯᱮᱭᱟᱜ ᱟᱨ ᱪᱮᱫ ᱠᱚ ᱵᱤᱪᱟᱹᱨ ᱢᱮᱱᱟᱜᱼᱟ᱾ ᱛᱚ ᱫᱮᱞᱟ ᱱᱚᱣᱟ ᱚᱱᱚᱬᱦᱮ ᱜᱮᱵᱚᱱ ᱮᱦᱚᱵ ᱞᱮᱜᱮ᱾ ᱦᱟᱴ ᱯᱟᱛᱟ ᱢᱮᱞᱟ ᱴᱷᱮᱞᱟ ᱨᱮ ᱟᱢ ᱫᱚ ᱜᱚᱜᱚ ᱦᱟᱺᱰᱤᱢ ᱟᱹᱠᱷᱨᱤᱧ, ᱢᱟᱨᱟᱝ ᱵᱩᱨᱩ ᱡᱟᱦᱮᱨ ᱟᱭᱳ ᱢᱚᱬᱮ ᱛᱩᱨᱩᱭ ᱠᱚᱣᱟᱜ ᱟᱢ ᱫᱚ ᱥᱚᱱᱚᱛ ᱡᱩᱲᱩᱢ ᱟᱹᱠᱷᱨᱤᱧ᱾ ᱦᱟᱴ ᱯᱟᱛᱟ ᱢᱮᱞᱟ ᱴᱷᱮᱞᱟ ᱨᱮ ᱟᱢ ᱫᱚ ᱜᱚᱜᱚ ᱦᱟᱺᱰᱤᱢ ᱟᱹᱠᱷᱨᱤᱧ, ᱢᱟᱨᱟᱝ ᱵᱩᱨᱩ ᱡᱟᱦᱮᱨ ᱟᱭᱳ ᱢᱚᱬᱮ ᱛᱩᱨᱩᱭ ᱠᱚᱣᱟᱜ ᱟᱢ ᱫᱚ ᱵᱤᱴᱤ ᱥᱚᱱᱚᱛ ᱡᱩᱲᱩᱢ ᱟᱹᱠᱷᱨᱤᱧ᱾ ᱵᱟᱵᱟ ᱛᱟᱠᱚᱣᱟᱜ ᱫᱤᱞ ᱫᱚ ᱜᱚᱜᱚ ᱚᱠᱟᱭᱮᱱᱟ? ᱟᱹᱫᱤᱢ ᱠᱮᱴᱮᱡ ᱦᱮᱨᱮᱞ ᱪᱟᱜ ᱠᱚ ᱡᱟᱨᱜᱚ ᱪᱟᱵᱟᱭᱮᱱᱟ᱾ ᱵᱟᱵᱟ ᱡᱩᱫᱤ ᱜᱷᱟᱨᱚᱸᱡᱽ ᱪᱟᱞᱟᱣ ᱨᱮᱱᱟᱜ ᱮ ᱫᱷᱮᱭᱟᱱᱟ, ᱛᱚ ᱦᱟᱺᱰᱤ ᱟᱹᱠᱷᱨᱤᱧ ᱟᱢ ᱪᱮᱫ ᱞᱟᱹᱠᱛᱤᱭᱟᱢᱟ? ᱦᱟᱴ ᱯᱟᱛᱟ ᱢᱮᱞᱟ ᱴᱷᱮᱞᱟ ᱨᱮ ᱟᱢ ᱫᱚ ᱜᱚᱜᱚ ᱦᱟᱺᱰᱤᱢ ᱟᱹᱠᱷᱨᱤᱧ, ᱢᱟᱨᱟᱝ ᱵᱩᱨᱩ ᱡᱟᱦᱮᱨ ᱟᱭᱳ ᱢᱚᱬᱮ ᱛᱩᱨᱩᱭ ᱠᱚᱣᱟᱜ ᱟᱢ ᱫᱚ ᱵᱤᱴᱤ ᱥᱚᱱᱚᱛ ᱡᱩᱲᱩᱢ ᱟᱹᱠᱷᱨᱤᱧ᱾ ᱫᱟᱫᱟ ᱛᱟᱠᱚ ᱛᱟᱦᱮᱱ ᱛᱮ ᱵᱤᱴᱤ, ᱟᱢ ᱫᱚ ᱪᱮᱠᱟᱛᱮᱢ ᱱᱚᱝᱠᱟᱭᱮᱱᱟ? ᱥᱚᱱᱮᱨ ᱠᱷᱟᱧᱪᱟᱨ ᱵᱷᱤᱛᱤᱨ ᱛᱟᱦᱮᱱ ᱢᱤᱨᱩ ᱱᱤᱛᱚᱜ ᱞᱟᱡ ᱡᱟᱞᱟᱛᱮ ᱵᱟᱦᱮᱨ ᱨᱮ ᱴᱟᱠᱟ ᱛᱩᱢᱟᱹᱞ ᱦᱩᱭᱟᱢ ᱠᱟᱱᱟ᱾ ᱫᱟᱫᱟ ᱡᱩᱫᱤ ᱜᱷᱟᱨᱚᱸᱡᱽ ᱪᱟᱞᱟᱣ ᱞᱟᱹᱜᱤᱫ ᱮ ᱫᱷᱮᱭᱟᱱᱟ, ᱡᱚᱢ ᱧᱩ ᱟᱱᱮᱡ ᱫᱷᱟᱱᱮᱡ ᱛᱟᱦᱮᱱ ᱛᱮ ᱦᱟᱺᱰᱤ ᱟᱹᱠᱷᱨᱤᱧ ᱟᱢ ᱪᱮᱫ ᱞᱟᱹᱠᱛᱤᱭᱟᱢᱟ? ᱦᱟᱴ ᱯᱟᱛᱟ ᱢᱮᱞᱟ ᱴᱷᱮᱞᱟ ᱨᱮ ᱟᱢ ᱫᱚ ᱜᱚᱜᱚ ᱦᱟᱺᱰᱤᱢ ᱟᱹᱠᱷᱨᱤᱧ, ᱢᱟᱨᱟᱝ ᱵᱩᱨᱩ ᱡᱟᱦᱮᱨ ᱟᱭᱳ ᱢᱚᱬᱮ ᱛᱩᱨᱩᱭ ᱠᱚᱣᱟᱜ ᱟᱢ ᱫᱚ ᱥᱚᱱᱚᱛ ᱡᱩᱲᱩᱢ ᱟᱹᱠᱷᱨᱤᱧ᱾ ᱵᱟᱵᱟ ᱢᱟ ᱦᱟᱺᱰᱤ ᱵᱷᱟᱹᱴᱤ ᱨᱮ ᱥᱚᱭᱫᱟ ᱯᱚᱭᱥᱟ ᱜᱮ ᱵᱟᱭ ᱟᱹᱜᱩᱣᱟᱢᱟ, ᱞᱟᱡ ᱡᱟᱞᱟᱛᱮ ᱦᱟᱭᱨᱮ ᱟᱢ ᱫᱚ ᱵᱟᱡᱟᱨ ᱪᱟᱞᱟᱜ ᱦᱩᱭᱟᱢᱟ᱾ ᱟᱢ ᱧᱮᱞᱛᱮ ᱜᱚᱜᱚ ᱦᱚᱲ ᱫᱚ ᱤᱧ ᱠᱚ ᱨᱚᱲᱮᱧᱟ, ᱵᱟᱵᱟ ᱫᱚ ᱪᱮᱫ ᱮ ᱪᱤᱠᱟᱹᱭᱮᱜᱼᱟ? ᱜᱚᱜᱚ ᱠᱟᱹᱢᱤ ᱪᱟᱞᱟᱜ ᱠᱟᱱᱟ᱾ ᱟᱢᱟᱜ ᱫᱳᱥ ᱫᱚ ᱜᱚᱜᱚ ᱪᱮᱫ ᱦᱚᱸ ᱵᱟᱹᱱᱩᱜ ᱛᱟᱢᱟ, ᱤᱡᱽᱡᱚᱛ ᱟᱢᱟᱜ ᱨᱟᱠᱷᱟ ᱫᱚᱦᱚ ᱵᱟᱵᱟ ᱜᱮ ᱵᱟᱝ ᱞᱟᱹᱠᱛᱤᱭᱟᱭ ᱠᱟᱱᱟ᱾ ᱵᱟᱡᱟᱨ ᱪᱟᱞᱟᱜ ᱵᱟᱹᱜᱤ ᱠᱟᱛᱮ ᱛᱚᱵᱮ ᱪᱮᱫᱟᱜ ᱦᱟᱺᱰᱤ ᱵᱟᱢ ᱟᱹᱠᱷᱨᱤᱧᱟ? ᱦᱟᱴ ᱯᱟᱛᱟ ᱢᱮᱞᱟ ᱴᱷᱮᱞᱟ ᱨᱮ ᱟᱢ ᱫᱚ ᱜᱚᱜᱚ ᱦᱟᱺᱰᱤ ᱜᱮᱢ ᱟᱹᱠᱷᱨᱤᱧ᱾ ᱢᱟᱨᱟᱝ ᱵᱩᱨᱩ ᱡᱟᱦᱮᱨ ᱟᱭᱳ ᱢᱚᱬᱮ ᱛᱩᱨᱩᱭ ᱠᱚᱣᱟᱜ ᱟᱢ ᱫᱚ ᱵᱤᱴᱤ ᱥᱚᱱᱚᱛ ᱡᱩᱲᱩᱢ ᱟᱹᱠᱷᱨᱤᱧ᱾ ᱫᱤᱠᱩ ᱠᱚᱨᱮᱱ ᱮᱨᱟ ᱢᱤᱥ ᱮᱨᱟ ᱫᱚ ᱵᱤᱴᱤ ᱟᱢ ᱥᱟᱶ ᱪᱮᱫᱟᱜ ᱵᱟᱠᱚ ᱡᱚᱲᱚᱜ ᱠᱟᱱᱟ? ᱩᱱᱠᱩ ᱠᱚᱨᱮᱱ ᱵᱟᱵᱟ ᱛᱟᱠᱚ ᱢᱟᱥᱮ ᱛᱤᱱᱟᱹᱜ ᱠᱚ ᱦᱩᱫᱤᱥᱟᱱᱟ᱾ ᱥᱮᱫᱟᱭ ᱟᱵᱚ ᱥᱟᱶᱛᱟ ᱛᱟᱞᱟ ᱨᱮᱦᱚᱸ ᱢᱤᱫ ᱨᱤᱯᱤᱭᱟᱹᱣ ᱛᱟᱦᱮᱸ ᱠᱟᱱᱟ᱾ ᱮᱨᱟ ᱦᱚᱯᱚᱱ ᱵᱟᱡᱟᱨ ᱪᱟᱞᱟᱜ ᱠᱟᱹᱢᱤ ᱥᱟᱶᱛᱟ ᱨᱮᱱᱟᱜ ᱠᱟᱹᱭ ᱠᱚ ᱢᱟᱱᱟᱣᱮᱫ ᱛᱟᱦᱮᱱᱟ᱾ ᱟᱢᱟᱜ ᱫᱳᱥ ᱫᱚ ᱵᱤᱴᱤ ᱪᱮᱫ ᱦᱚᱸ ᱵᱟᱹᱱᱩᱜ ᱛᱟᱢᱟ, ᱫᱟᱫᱟ ᱛᱟᱠᱚᱣᱟᱜ ᱦᱟᱛᱟᱝ ᱜᱮ ᱞᱚ ᱛᱚᱨᱚᱡ ᱟᱠᱟᱱᱟ᱾ ᱢᱤᱥ ᱮᱨᱟ ᱡᱩᱫᱤ ᱱᱟᱞᱦᱟᱢ ᱠᱩᱞᱤᱭᱟ, ᱛᱚᱵᱮ ᱪᱮᱫᱟᱜ ᱠᱚᱲᱟ ᱡᱚᱱᱚᱢᱮᱢ ᱦᱟᱛᱟᱣᱟᱱᱟ? ᱦᱟᱴ ᱯᱟᱛᱟ ᱢᱮᱞᱟ ᱴᱷᱮᱞᱟ ᱨᱮ ᱟᱢ ᱫᱚ ᱜᱚᱜᱚ ᱦᱟᱺᱰᱤᱢ ᱟᱹᱠᱷᱨᱤᱧ, ᱢᱟᱨᱟᱝ ᱵᱩᱨᱩ ᱡᱟᱦᱮᱨ ᱟᱭᱳ ᱢᱚᱬᱮ ᱛᱩᱨᱩᱭ ᱠᱚᱣᱟᱜ ᱟᱢ ᱫᱚ ᱵᱤᱴᱤ ᱥᱚᱱᱚᱛ ᱡᱩᱲᱩᱢ ᱟᱹᱠᱷᱨᱤᱧ᱾ ᱛᱚ ᱜᱟᱛᱮ ᱠᱚ, ᱱᱚᱣᱟ ᱚᱱᱚᱬᱦᱮ ᱟᱸᱡᱚᱢ ᱠᱟᱛᱮ ᱯᱟᱞᱮ ᱟᱯᱮ ᱯᱮ ᱵᱩᱡᱷᱟᱹᱣ ᱠᱮᱫ ᱜᱮᱭᱟ ᱡᱮ ᱱᱚᱣᱟ ᱡᱟᱦᱟᱸ ᱜᱚᱜᱚ ᱛᱟᱠᱚ ᱥᱮ ᱵᱤᱴᱤ ᱛᱟᱠᱚ ᱦᱟᱴ ᱯᱟᱛᱟ ᱢᱮᱞᱟ ᱴᱷᱮᱞᱟ ᱠᱚᱨᱮ ᱦᱟᱺᱰᱤ ᱠᱚ ᱟᱹᱠᱷᱨᱤᱧᱮᱫ ᱛᱟᱵᱚᱱᱟ, ᱛᱚ ᱱᱚᱣᱟ ᱨᱮᱫᱚ ᱚᱠᱚᱭᱟᱜ ᱫᱳᱥ ᱢᱮᱱᱟᱜᱼᱟ? ᱛᱚ ᱤᱧ ᱞᱮᱠᱟᱛᱮ ᱢᱟ ᱤᱧ ᱱᱚᱣᱟ ᱚᱱᱚᱬᱦᱮ ᱛᱮᱜᱮᱧ ᱵᱟᱰᱟᱭ ᱦᱚᱪᱚ ᱠᱮᱫ ᱯᱮ ᱡᱮ ᱚᱠᱚᱭᱟᱜ ᱫᱳᱥ ᱢᱮᱱᱟᱜᱼᱟ᱾ ᱟᱯᱮ ᱞᱮᱠᱟᱛᱮ ᱪᱮᱫ ᱯᱮ ᱦᱩᱫᱤᱥᱮᱜᱼᱟ, ᱚᱠᱚᱭᱟᱜ ᱫᱳᱥ ᱢᱮᱱᱟᱜᱼᱟ, ᱱᱚᱣᱟ ᱠᱚ ᱤᱧ ᱠᱚᱢᱮᱱᱴ ᱛᱮ ᱵᱟᱰᱟᱭ ᱦᱚᱪᱚᱧ ᱛᱟᱵᱚᱱ ᱯᱮ᱾ ᱟᱨ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱦᱚᱲ ᱠᱚᱴᱷᱮᱱ ᱥᱮᱭᱟᱨ ᱛᱟᱵᱚᱱ ᱯᱮ᱾ ᱟᱨ ᱱᱤᱛ ᱦᱟᱹᱵᱤᱡ ᱡᱩᱫᱤ ᱱᱚᱣᱟ ᱥᱟᱱᱛᱟᱲᱤ ᱟᱲᱟᱝ ᱤᱭᱩᱴᱤᱭᱩᱵ ᱪᱮᱱᱮᱞ ᱡᱩᱫᱤ ᱵᱟᱯᱮ ᱥᱟᱵᱥᱠᱨᱟᱭᱤᱵ ᱠᱟᱜ ᱠᱷᱟᱡ, ᱩᱥᱟᱹᱨᱟ ᱛᱮ ᱥᱟᱵᱥᱠᱨᱟᱭᱤᱵ ᱛᱟᱵᱚᱱ ᱯᱮ᱾ ᱟᱨ ᱢᱟ ᱟᱨᱦᱚᱸ ᱱᱚᱣᱟ ᱠᱮ ᱵᱟᱫ ᱟᱨᱦᱚᱸ ᱫᱚᱦᱲᱟ ᱵᱷᱤᱰᱤᱭᱳ ᱨᱮᱵᱚᱱ ᱧᱟᱯᱟᱢᱟ᱾ ᱢᱟ ᱮᱱᱠᱷᱟᱱ ᱢᱩᱪᱟᱹᱫ ᱨᱮ ᱡᱚᱦᱟᱨ᱾